ᱫᱤᱥᱚᱢ ᱨᱮᱭᱟᱜ ᱡᱟᱦᱟᱸ ᱴᱷᱟᱹᱭ ᱠᱷᱚᱱ ᱜᱮ ᱱᱤᱭᱟᱹ ᱚᱠᱛᱮ ᱨᱮ ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱱᱚᱣᱟ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱯᱮ ᱡᱚᱛᱚ ᱠᱚ ᱱᱚᱣᱟ ᱵᱷᱤᱰᱤᱭᱳ ᱨᱮᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱫᱮᱞᱟ ᱤᱥᱥᱚᱨ ᱵᱟᱵᱟᱣᱟᱜ ᱠᱟᱛᱷᱟ ᱠᱷᱚᱱ ᱟᱵᱚᱣᱟᱜ ᱡᱤᱭᱚᱱ ᱵᱟᱧᱪᱟᱣ ᱞᱟᱹᱜᱤᱫ ᱢᱤᱫᱴᱮᱡ ᱱᱟᱣᱟ ᱪᱮᱪᱮᱫ ᱟᱜ ᱵᱚᱱ ᱪᱮᱫ ᱡᱚᱝᱟ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱹᱠᱤᱞ ᱟᱨ ᱵᱩᱫᱽᱫᱷᱤ ᱟᱨ ᱵᱤᱫᱽᱭᱟᱹ ᱜᱮᱭᱟᱱ ᱠᱚᱵᱚᱱ ᱦᱟᱢᱮᱴ ᱡᱚᱝᱟ᱾ ᱪᱮᱫ ᱞᱮᱠᱟ ᱛᱮᱦᱮᱧ ᱱᱚᱣᱟ ᱫᱷᱟᱹᱨᱛᱤ ᱵᱚᱱ ᱛᱟᱲᱟᱢᱟ, ᱫᱮᱞᱟ ᱵᱚᱱ ᱪᱮᱫᱟ᱾ ᱟᱫᱚ ᱛᱮᱦᱮᱧ ᱮᱦᱚᱵ ᱠᱷᱚᱱ ᱢᱩᱪᱟᱹᱫ ᱦᱟᱹᱵᱤᱡ ᱢᱟ ᱱᱚᱣᱟ ᱵᱷᱤᱰᱤᱭᱳ ᱧᱮᱞ ᱢᱮ, ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ, ᱡᱮᱢᱚᱱ ᱡᱚᱛᱚ ᱯᱩᱥᱴᱟᱹᱣ ᱛᱮ ᱟᱢᱮᱢ ᱵᱟᱰᱟᱭ ᱫᱟᱲᱮᱭᱟᱜ ᱡᱮ ᱠᱤ ᱛᱮᱦᱮᱧ ᱩᱱᱤᱭᱟᱜ ᱠᱟᱛᱷᱟ, ᱤᱥᱥᱚᱨ ᱵᱟᱵᱟᱣᱟᱜ ᱥᱚᱱᱚᱛ ᱠᱟᱛᱷᱟ ᱛᱮᱦᱮᱧ ᱟᱵᱚ ᱢᱟᱱᱣᱟ ᱠᱚ ᱞᱟᱹᱜᱤᱫ ᱥᱮ ᱟᱢ ᱞᱟᱹᱜᱤᱫ ᱛᱮᱦᱮᱧ ᱪᱮᱫ ᱮ ᱢᱮᱱᱫᱟ ᱟᱨ ᱢᱤᱫᱴᱮᱡ ᱪᱮᱫ ᱦᱚᱨᱮ ᱩᱫᱩᱜ ᱟᱢ ᱠᱟᱱᱟ ᱟᱨ ᱛᱮᱦᱮᱧ ᱟᱢ ᱪᱮᱫ ᱞᱮᱠᱟ ᱚᱱᱟᱨᱮ ᱛᱟᱲᱟᱢ ᱦᱩᱭᱩᱜ ᱛᱟᱢᱟ, ᱚᱱᱟ ᱵᱟᱵᱚᱛ ᱨᱮ ᱫᱮᱞᱟ ᱵᱚᱱ ᱦᱩᱫᱤᱥ ᱵᱚᱱ ᱟᱨ ᱵᱚᱱ ᱜᱟᱸᱰᱚᱱᱟ᱾ ᱟᱫᱚ ᱱᱤᱭᱟᱹ ᱚᱠᱛᱮ ᱨᱮ ᱥᱚᱥᱛᱚᱨ ᱠᱷᱚᱱ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱥᱮᱨᱮᱧ ᱠᱚ ᱯᱩᱛᱷᱤ 119 ᱦᱟᱹᱴᱤᱧ ᱟᱨ ᱯᱟᱲᱦᱟᱣ ᱛᱮᱫ ᱫᱚ 18 ᱠᱟᱹᱞᱤ᱾ ᱚᱸᱰᱮ ᱱᱚᱝᱠᱟ ᱚᱞ ᱟᱠᱟᱱᱟ, ᱤᱧᱟᱹᱜ ᱢᱮᱫ ᱵᱟᱲᱮ ᱥᱟᱲ ᱠᱟᱹᱛᱤᱧ ᱢᱮ, ᱡᱮᱢᱚᱱᱤᱧ ᱩᱨᱩᱢ ᱫᱟᱲᱮᱭᱟᱜ ᱟᱢᱟᱜ ᱟᱹᱱ ᱨᱮᱭᱟᱜ ᱦᱟᱦᱟᱲᱟᱣᱟᱜ ᱠᱚᱜᱮ᱾ ᱦᱤᱱᱫᱤ ᱛᱮ ᱱᱚᱝᱠᱟᱭ ᱢᱮᱱᱫᱟ, मेरी आँखें खोल दे कि मैं तेरी व्यवस्था की अद्भुत बातें देख सकूँ। ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱥᱮᱨᱮᱧ ᱚᱞᱤᱡ ᱥᱮ ᱱᱩᱭ ᱥᱚᱥᱛᱚᱨ ᱨᱮ, ᱱᱚᱣᱟ ᱯᱟᱴ ᱨᱮ ᱛᱮᱦᱮᱧ ᱵᱚᱱ ᱧᱟᱢᱮ ᱠᱟᱱ ᱱᱩᱭ ᱤᱥᱥᱚᱨ ᱨᱮᱱ ᱜᱩᱛᱤ ᱢᱮᱱᱫᱟ, ᱤᱧᱟᱹᱜ ᱢᱮᱫ ᱵᱟᱲᱮ ᱥᱟᱲ ᱠᱟᱹᱛᱤᱧ ᱢᱮ, ᱡᱮᱢᱚᱱ ᱟᱢᱟᱜ ᱠᱟᱹᱢᱤ ᱠᱚ ᱤᱧᱤᱧ ᱩᱨᱩᱢ ᱫᱟᱲᱮᱭᱟᱜ᱾ ᱟᱫᱚ ᱪᱮᱫ ᱛᱚᱵᱮ ᱟᱞᱟᱝ ᱞᱟᱝ ᱦᱩᱫᱤᱥ ᱞᱮᱠᱷᱟᱡ ᱥᱮ ᱵᱚᱱ ᱦᱩᱫᱤᱥ ᱞᱮᱠᱷᱟᱡ, ᱟᱵᱚ ᱪᱮᱫ ᱱᱩᱭ ᱤᱥᱥᱚᱨ ᱨᱮᱱ ᱜᱩᱛᱤ ᱫᱚ, ᱚᱠᱚᱭ ᱫᱚ ᱛᱮᱦᱮᱧ ᱱᱚᱣᱟ ᱯᱟᱴ ᱨᱮᱵᱚᱱ ᱧᱟᱢᱮ ᱠᱟᱱ, ᱱᱩᱭ ᱫᱚ ᱪᱮᱫ ᱮ ᱠᱟᱬᱟ ᱜᱮᱭᱟ ᱡᱮ ᱠᱤ ᱛᱮᱦᱮᱧ ᱩᱱᱤᱭ ᱢᱮᱱᱫᱟ, ᱤᱧᱟᱹᱜ ᱢᱮᱫ ᱵᱟᱲᱮ ᱥᱟᱲ ᱠᱟᱹᱛᱤᱧ ᱢᱮ? ᱫᱩᱞᱟᱹᱲᱤᱭᱟᱹ ᱵᱚᱭᱦᱟ ᱢᱤᱥᱨᱟ ᱠᱚ, ᱟᱨ ᱢᱤᱫᱴᱮᱡ ᱠᱟᱹᱞᱤᱧ ᱯᱟᱲᱦᱟᱣ ᱛᱟᱵᱚᱱᱟ, ᱟᱨ ᱚᱱᱟ ᱫᱚᱵᱚᱱ ᱧᱟᱢᱟ ᱮᱯᱷᱤᱥᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱪᱤᱴᱷᱤ, ᱯᱟᱹᱦᱤᱞ ᱦᱟᱹᱴᱤᱧ, ᱟᱨ ᱯᱟᱲᱦᱟᱣ ᱛᱮᱫ ᱫᱚ 17 ᱠᱟᱹᱞᱤ ᱟᱨ 18 ᱠᱟᱹᱞᱤ᱾ ᱚᱸᱰᱮ ᱱᱚᱝᱠᱟ ᱚᱞ ᱠᱟᱱᱟ, ᱡᱮᱢᱚᱱ ᱟᱵᱚᱨᱮᱱ ᱯᱨᱚᱵᱷᱩ ᱡᱤᱥᱩ ᱢᱟᱹᱥᱤ ᱨᱮᱱ ᱤᱥᱥᱚᱨ, ᱩᱱᱤ ᱴᱷᱚᱱᱚᱠ ᱟᱹᱱᱤᱡ ᱵᱟᱵᱟ ᱫᱚ ᱟᱡ ᱨᱮᱭᱟᱝ ᱵᱟᱰᱟᱭ ᱞᱟᱹᱜᱤᱫ ᱟᱹᱠᱤᱞ ᱟᱨ ᱥᱚᱫᱚᱨᱮᱱ ᱡᱤᱣᱤ ᱮᱢᱟ ᱯᱮ᱾ ᱡᱮᱢᱚᱱ ᱟᱯᱮᱭᱟᱜ ᱢᱚᱱ ᱨᱮᱭᱟᱜ ᱢᱮᱫ ᱢᱟᱨᱥᱟᱞ ᱚᱪᱚᱜ ᱠᱟᱱ ᱛᱟᱯᱮ, ᱵᱟᱰᱟᱭ ᱡᱚᱝ ᱚᱠᱟ ᱟᱸᱥ ᱞᱟᱹᱜᱤᱫ ᱦᱚᱦᱚ ᱟᱠᱟᱱ ᱚᱱᱟ ᱟᱸᱥ ᱟᱨ ᱥᱚᱱᱚᱛ ᱠᱚ ᱛᱟᱞᱟᱨᱮ ᱩᱱᱤᱭᱟᱜ ᱟᱹᱭᱫᱟᱹᱨᱤ ᱨᱮᱭᱟᱜ᱾ ᱢᱮᱱᱫᱟᱭ, ᱱᱚᱰᱮ ᱢᱤᱫᱴᱤᱡ ᱠᱟᱹᱞᱤ ᱨᱮ ᱵᱤᱥᱮᱥ ᱵᱚᱱ ᱜᱟᱞᱢᱟᱨᱟᱣᱟ᱾ ᱱᱚᱰᱮ ᱢᱮᱱᱫᱟ, ᱡᱮᱢᱚᱱ ᱟᱯᱮᱭᱟᱜ ᱢᱚᱱ ᱨᱮᱭᱟᱜ ᱢᱮᱫ ᱮ ᱢᱟᱨᱥᱟᱞ ᱚᱪᱚᱭ ᱛᱟᱯᱮ, ᱡᱮᱢᱚᱱ ᱟᱯᱮᱭᱟᱜ ᱢᱚᱱ ᱨᱮᱭᱟᱜ ᱢᱮᱫ ᱮ ᱢᱟᱨᱥᱟᱞ ᱚᱪᱚᱭ ᱛᱟᱯᱮ᱾ ᱱᱚᱰᱮ ᱯᱟᱹᱣᱩᱞ ᱟᱯᱚᱥᱛᱚᱞ ᱫᱚ ᱮᱯᱷᱮᱥᱤ ᱠᱚ ᱞᱟᱹᱜᱤᱫ ᱢᱤᱫᱴᱮᱡ ᱪᱤᱴᱷᱤ ᱚᱞ ᱫᱟ, ᱟᱨ ᱩᱱᱠᱩᱭ ᱢᱮᱛᱟᱣ ᱠᱚ ᱠᱟᱱᱟ ᱡᱮ ᱠᱤ ᱟᱯᱮᱭᱟᱜ ᱢᱚᱱ ᱨᱮᱭᱟᱜ ᱢᱮᱫ ᱡᱮᱢᱚᱱ ᱤᱥᱚᱨ ᱫᱚᱭ ᱡᱷᱤᱡ ᱠᱟᱛᱟ ᱯᱮ, ᱟᱨ ᱡᱮᱢᱚᱱᱮ ᱢᱟᱨᱥᱟᱞ ᱛᱟᱯᱮ, ᱟᱨ ᱡᱮᱢᱚᱱ ᱚᱸᱰᱮ ᱯᱮ ᱩᱨᱩᱢ ᱫᱟᱲᱮᱭᱟᱜ ᱡᱮ ᱠᱤ ᱛᱤᱦᱤᱧ ᱢᱚᱱ ᱨᱮᱭᱟᱜ ᱚᱱᱟ ᱢᱮᱫ ᱫᱚ ᱪᱮᱫ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱟᱵᱚᱣᱟᱜ ᱡᱤᱭᱚᱱ ᱨᱮ ᱱᱚᱝᱠᱟ ᱦᱚᱸ ᱦᱩᱭᱩᱜ ᱠᱟᱱᱟ ᱡᱮ ᱠᱤ ᱟᱹᱰᱤ ᱟᱭᱢᱟ ᱩᱛᱟᱹᱨ ᱡᱤᱱᱤᱥ ᱠᱚ ᱛᱤᱦᱤᱧ ᱟᱵᱚ ᱵᱟᱵᱚᱱ ᱩᱨᱩᱢ ᱫᱟᱲᱮᱭᱟᱜ ᱠᱟᱱᱟ, ᱥᱮ ᱫᱷᱟᱹᱨᱛᱤ ᱨᱮᱭᱟᱜ ᱢᱮᱫ ᱛᱮᱢᱟ ᱵᱚᱱ ᱧᱮᱞᱮᱫ ᱠᱟᱱ ᱜᱮ, ᱱᱚᱣᱟ ᱫᱚ ᱱᱚᱣᱟ ᱡᱤᱱᱤᱥ ᱠᱟᱱᱟ, ᱚᱱᱟ ᱫᱚ ᱚᱱᱠᱟ ᱦᱩᱭᱩᱜ ᱠᱟᱱᱟ, ᱚᱱᱟ ᱦᱚᱨ ᱫᱚ ᱚᱱᱛᱮ ᱪᱟᱞᱟᱣ ᱠᱟᱱᱟ᱾ ᱢᱮᱱᱠᱷᱟᱱ ᱛᱤᱦᱤᱧ ᱟᱹᱰᱤ ᱟᱭᱢᱟ ᱡᱟᱭᱜᱟ ᱨᱮ ᱛᱤᱦᱤᱧ ᱟᱵᱚᱣᱟᱜ ᱢᱚᱱ ᱨᱮᱭᱟᱜ ᱢᱮᱫ ᱢᱟᱨᱥᱟᱞ ᱟᱹᱰᱤ ᱡᱟᱹᱨᱩᱲ ᱠᱟᱱ ᱜᱮᱭᱟ, ᱛᱚᱵᱮ ᱟᱹᱱᱤᱡ ᱟᱵᱚ ᱵᱚᱱ ᱩᱨᱩᱢ ᱫᱟᱲᱮᱭᱟᱜ ᱠᱟᱱᱟ᱾ ᱟᱨ ᱱᱚᱣᱟ ᱢᱚᱱ ᱨᱮᱭᱟᱜ ᱢᱮᱫ ᱟᱵᱚᱣᱟᱜ ᱵᱟᱝ ᱢᱟᱨᱥᱟᱞ ᱞᱮᱱᱠᱷᱟᱡ ᱟᱹᱰᱤ ᱟᱭᱢᱟ ᱩᱛᱟᱹᱨ ᱡᱤᱱᱤᱥ ᱠᱚ ᱟᱵᱚ ᱵᱟᱵᱚᱱ ᱩᱨᱩᱢ ᱫᱟᱲᱮᱭᱟᱜ ᱠᱟᱱᱟ᱾ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱚᱱᱠᱟ ᱟᱵᱚ ᱞᱟᱹᱜᱤᱫ ᱟᱹᱰᱤ ᱡᱟᱹᱨᱩᱲᱚᱜ ᱠᱟᱱᱟ᱾ ᱛᱤᱦᱤᱧ ᱱᱚᱣᱟ ᱫᱷᱟᱹᱨᱛᱤ ᱨᱮᱭᱟᱜ ᱢᱮᱫ ᱟᱵᱚᱣᱟᱜ ᱢᱟᱨᱥᱟᱞ ᱜᱮᱛᱮ ᱡᱟᱦᱟᱸ ᱡᱟᱭᱜᱟ ᱵᱚᱱ ᱪᱟᱞᱟᱜ ᱠᱟᱱᱟ, ᱟᱫᱚ ᱦᱚᱨ ᱦᱟᱱᱛᱮ ᱱᱟᱛᱮ ᱪᱟᱝᱲᱮᱣ ᱠᱟᱱ ᱠᱷᱟᱡ ᱟᱵᱚ ᱫᱚᱵᱚᱱ ᱵᱩᱡᱷᱟᱹᱣ ᱫᱟᱲᱮᱭᱟᱜ ᱠᱟᱱᱟ, ᱱᱚᱣᱟ ᱦᱚᱨ ᱫᱚ ᱱᱟᱛᱮ ᱪᱟᱞᱟᱣᱱᱟ, ᱱᱚᱣᱟ ᱡᱚᱡᱚᱢ ᱥᱮᱭᱟᱜ ᱦᱚᱨ ᱫᱚ ᱱᱟᱛᱮ ᱪᱟᱞᱟᱣᱱᱟ, ᱞᱮᱸᱜᱟ ᱥᱮᱭᱟᱜ ᱦᱚᱨ ᱫᱚ ᱱᱟᱛᱮ ᱪᱟᱞᱟᱣᱱᱟ, ᱟᱨ ᱥᱚᱡᱷᱮ ᱛᱮ ᱚᱠᱟ ᱦᱚᱨ ᱪᱟᱞᱟᱣᱮᱱ ᱚᱱᱟ ᱫᱚ ᱯᱷᱟᱞᱱᱟ ᱡᱟᱭᱜᱟ ᱪᱟᱞᱟᱣᱱᱟ, ᱟᱵᱚ ᱯᱩᱥᱴᱟᱹᱣ ᱛᱮᱵᱚᱱ ᱵᱟᱰᱟᱭ ᱫᱟᱲᱮᱭᱟᱜ ᱠᱟᱱᱟ᱾ ᱢᱮᱱᱠᱷᱟᱡ ᱛᱤᱦᱤᱧ ᱟᱹᱰᱤ ᱟᱭᱢᱟ ᱡᱟᱭᱜᱟ ᱨᱮ ᱟᱵᱚᱣᱟᱜ ᱢᱚᱱ ᱨᱮᱭᱟᱜ ᱢᱮᱫ ᱠᱚ ᱢᱟᱨᱥᱟᱞ ᱡᱩᱫᱤ ᱵᱟᱝ ᱛᱟᱦᱮᱱ ᱛᱟᱵᱚᱱ ᱠᱟᱱ ᱠᱷᱟᱡ, ᱥᱮ ᱢᱚᱱ ᱨᱮᱭᱟᱜ ᱢᱮᱫ ᱠᱚ ᱟᱵᱚᱣᱟᱜ ᱵᱟᱝ ᱥᱟᱲᱚᱜ ᱠᱟᱱ ᱠᱷᱟᱡ, ᱚᱱᱟ ᱴᱷᱟᱹᱭ ᱨᱮ ᱟᱵᱚ ᱵᱟᱵᱚᱱ ᱩᱨᱩᱢ ᱫᱟᱲᱮᱭᱟᱜ ᱠᱟᱱᱟ ᱚᱱᱟ᱾ ᱟᱫᱚ ᱛᱤᱦᱤᱧ ᱱᱚᱣᱟ ᱜᱮ ᱛᱤᱦᱤᱧ ᱯᱩᱥᱴᱟᱹᱣ ᱛᱮ ᱵᱟᱰᱟᱭ ᱦᱩᱭᱩᱜᱼᱟ᱾ ᱫᱮᱞᱟ ᱥᱚᱥᱛᱚᱨ ᱠᱷᱚᱡ ᱜᱮ ᱢᱤᱫ ᱵᱟᱨ ᱩᱫᱟᱦᱚᱨᱚᱱ ᱠᱟᱛᱷᱟ ᱠᱚᱵᱚᱱ ᱧᱮᱞᱟ, ᱡᱮ ᱠᱤ ᱛᱤᱦᱤᱧ ᱢᱚᱱ ᱨᱮᱭᱟᱜ ᱢᱮᱫ ᱠᱚ ᱪᱮᱫ ᱞᱮᱠᱟ ᱢᱟᱨᱥᱟᱞ ᱟᱵᱚᱣᱟᱜ ᱦᱩᱭᱩᱜ ᱡᱟᱹᱨᱩᱲ ᱠᱟᱱ ᱛᱟᱵᱚᱱᱟ᱾ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱫᱷᱟᱹᱨᱛᱤ ᱨᱮᱭᱟᱜ ᱱᱚᱣᱟ ᱦᱚᱲᱢᱚ ᱦᱟᱹᱴᱤᱧ ᱨᱮᱭᱟᱜ, ᱢᱮᱛᱟᱜ ᱢᱮ, ᱱᱚᱣᱟ ᱯᱷᱤᱡᱤᱠᱮᱞᱤ ᱢᱮᱫ, ᱥᱟᱨᱤᱨᱤᱠ ᱢᱮᱫ ᱥᱟᱶ ᱥᱟᱶᱛᱮ ᱢᱚᱱ ᱨᱮᱭᱟᱜ ᱢᱮᱫ ᱦᱚᱸ ᱟᱵᱚᱣᱟᱜ ᱥᱟᱲᱚᱜ ᱫᱚ ᱟᱹᱰᱤ ᱡᱟᱹᱨᱩᱲ ᱠᱟᱱ ᱜᱮᱭᱟ᱾ ᱢᱤᱫᱴᱮᱡ ᱢᱟᱱᱣᱟ ᱱᱚᱣᱟ ᱫᱷᱟᱹᱨᱛᱤ ᱨᱮᱭ ᱡᱟᱱᱟᱢᱚᱜ ᱠᱟᱱᱟ ᱜᱤᱫᱽᱨᱟᱹ ᱨᱩᱯ ᱛᱮ, ᱟᱨ ᱩᱱᱤ ᱫᱚ ᱢᱮᱫ ᱥᱟᱲᱚᱜ ᱠᱟᱱ ᱛᱟᱭᱟ, ᱟᱨ ᱫᱷᱟᱹᱨᱛᱤ ᱨᱮᱭᱟᱜ ᱡᱤᱱᱤᱥ ᱡᱮᱢᱚᱱ ᱜᱮ ᱦᱟᱨᱟ ᱤᱫᱤᱜ ᱠᱟᱱᱟ, ᱫᱷᱟᱹᱨᱛᱤ ᱨᱮᱭᱟᱜ ᱡᱤᱱᱤᱥ ᱠᱚ ᱩᱱᱤ ᱫᱚᱭ ᱩᱨᱩᱢ ᱫᱟᱲᱮᱭᱟᱜ ᱠᱟᱱᱟ ᱟᱨ ᱧᱩᱛᱩᱢ ᱠᱚᱭ ᱵᱟᱰᱟᱭᱫᱟ, ᱥᱮ ᱱᱚᱣᱟ ᱫᱚ ᱱᱚᱣᱟ ᱡᱤᱱᱤᱥ ᱫᱚ ᱱᱚᱣᱟ ᱠᱚ ᱢᱮᱛᱟᱜᱼᱟ, ᱟᱨ ᱯᱷᱟᱞᱱᱟ ᱫᱚ ᱦᱟᱱᱟ ᱠᱚ ᱢᱮᱛᱟᱜᱼᱟ, ᱟᱨ ᱢᱤᱢᱤᱫ ᱡᱤᱱᱤᱥ ᱨᱮᱭᱟᱜ ᱧᱩᱛᱩᱢ ᱠᱚ ᱩᱱᱤ ᱵᱩᱡᱽ ᱫᱟᱲᱮᱭᱟᱜ ᱠᱟᱱᱟᱭ, ᱧᱮᱞ ᱫᱟᱲᱮᱭᱟᱜ ᱠᱟᱱᱟᱭ᱾ ᱚᱱᱠᱟᱜᱮ ᱛᱮᱦᱮᱧ ᱟᱵᱚ ᱢᱤᱢᱤᱫ ᱢᱟᱱᱣᱟ ᱠᱚ ᱨᱮ ᱟᱵᱚᱣᱟᱜ ᱢᱚᱱ ᱨᱮᱭᱟᱜ ᱢᱮᱫ ᱠᱚ ᱥᱟᱲᱚᱜ ᱫᱚ ᱟᱹᱰᱤ ᱡᱟᱹᱨᱩᱲ ᱠᱟᱱ ᱜᱮᱭᱟ᱾ ᱫᱮᱞᱟ ᱵᱟᱭᱵᱮᱞ ᱠᱷᱚᱡ ᱢᱤᱫ ᱵᱟᱨ ᱩᱫᱟᱦᱚᱨᱚᱱ ᱠᱟᱛᱷᱟ ᱠᱚᱵᱚᱱ ᱵᱟᱰᱟᱭᱟ, ᱡᱮ ᱠᱤ ᱚᱱᱟ ᱢᱚᱱ ᱨᱮᱭᱟᱜ ᱢᱮᱫ ᱥᱟᱲᱚᱜ ᱫᱚ ᱛᱮᱦᱮᱧ ᱪᱮᱫ ᱠᱟᱱᱟ ᱟᱵᱚ ᱛᱩᱞᱩᱡ᱾ ᱧᱟᱢ ᱟᱵᱚᱱ ᱫᱚᱥᱟᱨ ᱨᱟᱡᱟ ᱟᱨ 6 ᱦᱟᱹᱴᱤᱧ ᱟᱨ ᱯᱟᱲᱦᱟᱣ ᱛᱮᱫ ᱫᱚ 17 ᱠᱟᱹᱞᱤ ᱨᱮᱭᱟᱜ ᱠᱟᱹᱞᱤ ᱠᱚᱵᱚᱱ ᱯᱟᱲᱦᱟᱣᱟ᱾ ᱫᱚᱥᱟᱨ ᱨᱟᱡᱟ 6 ᱦᱟᱹᱴᱤᱧ 17 ᱠᱟᱹᱞᱤ᱾ ᱚᱸᱰᱮ ᱚᱞ ᱟᱠᱟᱱᱟ, ᱟᱨ ᱮᱞᱤᱥᱟ ᱫᱚ ᱠᱚᱭ ᱠᱮᱫ ᱛᱮᱭᱮ ᱢᱮᱱ ᱠᱮᱫᱟ, ᱮ ᱯᱨᱚᱵᱷᱩ, ᱩᱱᱤᱭᱟᱜ ᱢᱮᱫ ᱵᱟᱲᱮ ᱥᱟᱲ ᱠᱟᱛᱟᱭ ᱢᱮ, ᱡᱮᱢᱚᱱᱮ ᱧᱮᱧᱮᱞ᱾ ᱟᱨ ᱯᱨᱚᱵᱷᱩ ᱫᱚ ᱩᱱᱤ ᱠᱚᱲᱟᱣᱟᱜ ᱢᱮᱫ ᱮ ᱥᱟᱲ ᱠᱮᱫ ᱛᱟᱭᱟ᱾ ᱟᱫᱚᱭᱮ ᱧᱮᱞ ᱠᱮᱫᱟ, ᱧᱮᱞ ᱢᱮ, ᱮᱞᱤᱥᱟ ᱵᱮᱲᱦᱟᱭ ᱛᱮᱭᱟᱜ ᱫᱚ ᱥᱟᱫᱚᱢ ᱠᱚᱛᱮ ᱟᱨ ᱥᱮᱸᱜᱮᱞ ᱜᱟᱹᱰᱤ ᱠᱚᱛᱮ ᱯᱮᱨᱮᱡ ᱟᱠᱟᱱᱟ᱾ ᱱᱚᱰᱮ ᱪᱮᱫ ᱮ ᱢᱮᱱᱫᱟ? ᱮᱞᱤᱥᱟ ᱨᱟᱡᱟᱭ ᱢᱮᱱᱫᱟ, ᱮ ᱯᱨᱚᱵᱷᱩ, ᱱᱩᱭᱟᱜ ᱢᱮᱫ ᱫᱚ ᱥᱟᱲ ᱠᱟᱛᱟᱭ ᱢᱮ᱾ ᱢᱮᱛᱟᱜ ᱢᱮ, ᱮᱞᱤᱥᱟ ᱥᱟᱶᱛᱮ ᱢᱤᱫᱴᱮᱱ ᱠᱚᱲᱟ ᱢᱮᱱᱟᱭᱟ, ᱟᱨ ᱮᱞᱤᱥᱟ ᱫᱚ ᱩᱱᱤ ᱠᱚᱲᱟ ᱞᱟᱹᱜᱤᱫ ᱮ ᱱᱮᱦᱚᱨᱚᱜ ᱠᱟᱱᱟ ᱤᱥᱥᱚᱨ ᱴᱷᱮᱱ, ᱢᱮᱱᱫᱟᱭ, ᱱᱩᱭᱟᱜ ᱢᱮᱫ ᱫᱚ ᱥᱟᱲ ᱠᱟᱛᱟᱭ ᱢᱮ᱾ ᱟᱫᱚ ᱥᱟᱹᱨᱤᱜᱮ ᱩᱱᱤ ᱮᱞᱤᱥᱟᱣᱟᱜ ᱢᱮᱱ ᱞᱮᱠᱟᱛᱮ ᱤᱥᱥᱚᱨ ᱫᱚ ᱩᱱᱤ ᱡᱩᱣᱟᱹᱱ ᱠᱚᱲᱟᱣᱟᱜ, ᱩᱱᱤ ᱠᱚᱲᱟᱣᱟᱜ ᱢᱮᱫ ᱮ ᱥᱟᱲ ᱠᱮᱫ ᱛᱟᱭᱟ᱾ ᱟᱨ ᱪᱮᱫ ᱮ ᱧᱮᱞ ᱮᱫᱟ? ᱵᱮᱲᱦᱟᱭ ᱛᱮᱭᱟᱜ ᱵᱩᱨᱩ ᱥᱟᱫᱚᱢ ᱠᱚᱛᱮ, ᱚᱱᱟ ᱜᱚᱴᱟ ᱵᱮᱲᱦᱟᱭ ᱛᱮ ᱧᱮᱞ ᱮᱫᱟ, ᱵᱩᱨᱩ ᱛᱮ ᱮᱥᱮᱫ ᱠᱟᱱᱟ ᱟᱨ ᱥᱟᱫᱚᱢ ᱠᱚᱛᱮ ᱟᱭᱢᱟ ᱯᱷᱟᱹᱫ ᱢᱮᱱᱟᱜ ᱠᱚᱣᱟ ᱟᱨ ᱚᱸᱰᱮ ᱮᱥᱮᱫ ᱢᱮᱱᱟᱜ ᱠᱚᱣᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱚ ᱩᱱ ᱡᱚᱠᱷᱮᱡ ᱨᱮᱭᱟᱜ ᱜᱷᱚᱴᱚᱱᱟ ᱠᱟᱱᱟ, ᱛᱤᱱᱨᱮ ᱮᱞᱤᱥᱟ ᱟᱨ ᱢᱤᱫᱴᱮᱡ ᱨᱟᱡᱟ ᱛᱟᱞᱟᱨᱮ ᱞᱟᱹᱲᱦᱟᱹᱭ ᱦᱩᱭᱩᱜ ᱠᱟᱱ ᱛᱟᱦᱮᱸᱱᱟ᱾ ᱟᱫᱚ ᱩᱱᱤ ᱨᱟᱡᱟ ᱫᱚ ᱡᱟᱣ ᱜᱷᱟᱹᱲᱤᱡ ᱜᱮ ᱩᱱᱤ ᱮᱞᱤᱥᱟ ᱫᱚᱭ ᱥᱮᱸᱫᱽᱨᱟ ᱵᱟᱲᱟᱭᱮᱫᱮ ᱠᱟᱱ ᱛᱟᱦᱮᱸᱱᱟ, ᱛᱤᱱ ᱨᱮᱧ ᱥᱟᱵᱮᱭᱟ ᱟᱨ ᱛᱤᱱ ᱨᱮ ᱩᱱᱤᱧ ᱮᱥᱮᱫᱮᱭᱟ᱾ ᱢᱮᱱᱠᱷᱟᱱ ᱩᱱᱠᱤᱱ ᱛᱟᱞᱟᱨᱮ ᱞᱟᱹᱲᱦᱟᱹᱭ ᱦᱩᱭᱩᱜ ᱠᱟᱱ ᱛᱟᱦᱮᱸᱫ᱾ ᱟᱨ ᱮᱞᱤᱥᱟ ᱫᱚ ᱚᱱᱠᱟ ᱜᱮ ᱞᱟᱜᱟ ᱞᱟᱜᱟᱛᱮ ᱥᱮ ᱡᱟᱣ ᱜᱷᱟᱹᱲᱤᱡ ᱩᱱᱤ ᱨᱟᱡᱟ ᱫᱚ ᱩᱱᱤ ᱛᱟᱭᱱᱚᱢ ᱛᱮᱭ ᱛᱟᱦᱮᱱ ᱠᱟᱱ ᱛᱟᱦᱮᱸᱫ ᱡᱮ ᱠᱤ ᱮᱞᱤᱥᱟ ᱛᱤᱱᱨᱮᱧ ᱥᱟᱵᱮᱭᱟ ᱟᱨ ᱩᱱᱤᱧ ᱦᱟᱡᱚᱛ ᱨᱮᱧ ᱵᱷᱚᱨᱟᱣᱮᱭᱟ᱾ ᱢᱮᱱᱠᱷᱟᱱ ᱱᱚᱰᱮ ᱮᱞᱤᱥᱟ ᱥᱮᱫ ᱠᱷᱚᱱ ᱫᱚ ᱤᱥᱥᱚᱨ ᱵᱟᱵᱟ ᱜᱚᱲᱚᱜ ᱠᱟᱱ ᱛᱟᱦᱮᱸᱫᱼᱟ, ᱤᱥᱥᱚᱨ ᱵᱟᱵᱟ ᱩᱱᱤ ᱜᱚᱲᱚᱣᱟᱭ ᱠᱟᱱ ᱛᱟᱦᱮᱸᱫᱼᱟ, ᱟᱨ ᱡᱟᱣ ᱜᱷᱟᱹᱲᱤᱡ ᱩᱱᱤ ᱟᱡᱨᱮᱱ ᱫᱩᱛ ᱠᱚ ᱦᱚᱛᱮ ᱛᱮ ᱮᱥᱮᱫ ᱠᱟᱭ ᱠᱟᱱ ᱛᱟᱦᱮᱸᱫᱼᱟ᱾ ᱟᱫᱚ ᱚᱱᱟᱜᱮ ᱩᱱᱤ ᱡᱩᱣᱟᱹᱱ ᱠᱚᱲᱟ, ᱚᱠᱚᱭ ᱫᱚ ᱱᱤᱛᱚᱜ ᱮᱞᱤᱥᱟ ᱥᱟᱶ ᱥᱚᱸᱜᱮ ᱢᱮᱱᱟᱭ, ᱩᱱᱤ ᱫᱚ ᱚᱱᱟ ᱵᱟᱭ ᱩᱨᱩᱢ ᱫᱟᱲᱮᱭᱟᱜ ᱠᱟᱱ ᱛᱟᱦᱮᱸᱫᱼᱟ ᱟᱨ ᱵᱟᱭ ᱵᱟᱰᱟᱭ ᱫᱟᱲᱮᱭᱟᱜ ᱠᱟᱱ ᱛᱟᱦᱮᱸᱫᱼᱟ᱾ ᱩᱱᱤ ᱫᱚᱭ ᱵᱩᱡᱮᱫ ᱠᱟᱱ ᱛᱟᱦᱮᱸᱫᱼᱟ, ᱟᱹᱞᱤᱧ ᱢᱚᱛᱚᱡ ᱜᱮᱭᱟᱹᱧ, ᱮᱞᱤᱥᱟ ᱫᱚ ᱟᱡ ᱢᱚᱛᱚᱡ ᱜᱮᱭᱟᱭ ᱟᱨ ᱩᱱᱤ ᱨᱮᱱ ᱜᱚᱲᱚ ᱠᱚᱫᱚ ᱵᱟᱹᱱᱩᱜ ᱠᱚᱣᱟ᱾ ᱟᱨ ᱯᱷᱟᱞᱱᱟ ᱩᱱᱤ ᱨᱮᱱ ᱚᱠᱚᱭ ᱫᱩᱥᱢᱟᱹᱱ, ᱚᱠᱚᱭ ᱨᱟᱡᱟ ᱠᱟᱱᱮ, ᱩᱱᱤ ᱨᱮᱱ ᱫᱚ ᱟᱭᱢᱟ ᱯᱷᱟᱹᱫ ᱠᱚ ᱢᱮᱱᱟᱜ ᱠᱚᱣᱟ᱾ ᱢᱮᱱᱠᱷᱟᱡ ᱮᱞᱤᱥᱟ ᱱᱚᱰᱮ ᱤᱥᱥᱚᱨ ᱴᱷᱮᱱ ᱱᱮᱦᱚᱨ ᱫᱟ, ᱤᱥᱥᱚᱨ ᱵᱟᱵᱟ, ᱱᱩᱭᱟᱜ ᱢᱮᱫ ᱫᱚ ᱢᱟ ᱥᱟᱲ ᱠᱟᱛᱟᱭ ᱢᱮ᱾ ᱟᱨ ᱩᱱᱤᱭᱟᱜ ᱱᱮᱦᱚᱨ ᱞᱮᱠᱟ ᱥᱟᱹᱨᱤᱜᱮ ᱤᱥᱥᱚᱨ ᱫᱚ ᱩᱱᱤᱭᱟᱜ ᱢᱮᱫ ᱮ ᱥᱟᱲ ᱠᱮᱫ ᱛᱟᱭᱟ᱾ ᱟᱨ ᱪᱤᱞᱤ ᱧᱮᱞᱮᱫ ᱠᱚᱣᱟ? ᱟᱭᱢᱟ ᱥᱟᱫᱚᱢ ᱛᱮ ᱯᱷᱟᱹᱫ ᱠᱚ ᱨᱮᱠᱚ ᱮᱥᱮᱫ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱤᱥᱥᱚᱨ ᱵᱟᱵᱟ ᱟᱵᱚ ᱩᱱᱟᱹᱜ ᱜᱮ ᱫᱟᱭᱟ ᱟᱵᱚᱱ ᱠᱟᱱᱟ᱾ ᱟᱵᱚᱣᱟᱜ ᱵᱮᱠᱛᱤᱜᱚᱛ ᱡᱤᱭᱚᱱ ᱨᱮ ᱚᱠᱟ ᱥᱚᱢᱚᱭ ᱪᱚ ᱱᱚᱝᱠᱟᱱᱟᱜ ᱚᱵᱚᱥᱛᱷᱟ ᱦᱤᱡᱩᱜ ᱠᱟᱱᱟ, ᱱᱚᱝᱠᱟᱱᱟᱜ ᱥᱚᱢᱚᱭ ᱠᱚ ᱦᱤᱡᱩᱜ ᱠᱟᱱᱟ ᱡᱮ ᱠᱤ ᱩᱱ ᱡᱚᱠᱷᱮᱡ ᱫᱚ ᱟᱵᱚ ᱢᱚᱛᱚᱡᱚᱜ ᱠᱟᱱᱟ ᱵᱚᱱ ᱟᱨ ᱟᱵᱚᱨᱮᱱ ᱚᱠᱚᱭ ᱜᱮ ᱜᱚᱲᱚ ᱠᱚ ᱵᱟᱠᱚ ᱛᱟᱦᱮᱱ ᱠᱟᱱᱟ᱾ ᱟᱨ ᱤᱥᱥᱚᱨ ᱫᱚ ᱟᱵᱚᱭ ᱜᱚᱲᱚ ᱟᱵᱚᱱ ᱠᱟᱱᱟ, ᱟᱵᱚᱭ ᱟᱹᱭᱩᱨᱮᱫ ᱵᱚᱱ ᱠᱟᱱᱟ ᱟᱨ ᱟᱵᱚ ᱥᱟᱶ ᱥᱚᱸᱜᱮᱭ ᱛᱟᱦᱮᱱ ᱠᱟᱱᱟ᱾ ᱢᱮᱱᱠᱷᱟᱱ ᱤᱥᱥᱚᱨᱟᱜ ᱟᱭᱢᱟ ᱩᱛᱟᱹᱨ ᱠᱟᱹᱢᱤ ᱠᱚ ᱛᱮᱦᱮᱧ ᱟᱵᱚ ᱵᱟᱵᱚᱱ ᱟᱴᱠᱟᱨ ᱫᱟᱲᱮᱭᱟᱜ ᱠᱟᱱᱟ᱾ ᱱᱚᱰᱮ ᱵᱚᱱ ᱧᱮᱞ ᱮᱫᱟ, ᱮᱞᱤᱥᱟ ᱫᱚ ᱩᱱᱤ ᱨᱟᱡᱟ ᱠᱷᱚᱡ ᱵᱟᱧᱪᱟᱣ ᱞᱟᱹᱜᱤᱫ, ᱢᱮᱛᱟᱜ ᱢᱮ ᱟᱡᱨᱮᱱ ᱫᱩᱥᱢᱟᱹᱱ ᱠᱷᱚᱡ ᱵᱟᱧᱪᱟᱣ ᱞᱟᱹᱜᱤᱫ ᱵᱮᱲᱦᱟᱭ ᱛᱮ ᱵᱩᱨᱩ ᱠᱚᱛᱮᱭ ᱮᱥᱮᱫ ᱠᱟᱫᱮᱭᱟ᱾ ᱟᱨ ᱥᱟᱫᱚᱢ ᱨᱮ ᱯᱷᱟᱹᱫ ᱠᱚ ᱢᱮᱱᱟᱜ ᱠᱚᱣᱟ, ᱢᱮᱛᱟᱜ ᱢᱮ ᱟᱭᱢᱟ ᱥᱮᱱᱟ ᱠᱚᱛᱮ ᱚᱸᱰᱮ ᱮᱞᱤᱥᱟ ᱫᱚᱭ ᱮᱥᱮᱫ ᱦᱚᱪᱚ ᱠᱟᱱᱟ, ᱢᱮᱛᱟᱜ ᱢᱮ ᱡᱮᱢᱚᱱ ᱵᱟᱹᱭᱨᱤ ᱠᱚ ᱚᱸᱰᱮ ᱟᱞᱚ ᱠᱚ ᱦᱮᱡ ᱫᱟᱲᱮᱭᱟᱜ᱾ ᱟᱨ ᱱᱚᱣᱟ ᱧᱮᱞ ᱞᱟᱹᱜᱤᱫ ᱫᱚ ᱥᱚᱸᱜᱮ ᱠᱚᱫᱚ ᱵᱟᱠᱚ ᱧᱮᱞ ᱫᱟᱲᱮᱭᱟᱜ ᱠᱟᱱᱟ᱾ ᱛᱮᱦᱮᱧ ᱟᱵᱚᱣᱟᱜ ᱡᱤᱭᱚᱱ ᱨᱮᱦᱚᱸ ᱤᱥᱥᱚᱨ ᱵᱟᱵᱟᱣᱟᱜ ᱠᱟᱹᱢᱤ ᱪᱮᱫ ᱞᱮᱠᱟᱱᱟᱜ ᱠᱟᱱᱟ, ᱤᱥᱥᱚᱨ ᱵᱟᱵᱟᱣᱟᱜ ᱫᱟᱭᱟ ᱪᱮᱫ ᱞᱮᱠᱟᱜ ᱠᱟᱱᱟ, ᱤᱥᱥᱚᱨ ᱵᱟᱵᱟᱣᱟᱜ ᱫᱟᱭᱟ ᱪᱮᱫ ᱞᱮᱠᱟᱱᱟᱜ ᱠᱟᱱᱟ, ᱚᱱᱟ ᱠᱚ ᱛᱮᱦᱮᱧ ᱩᱨᱩᱢ ᱞᱟᱹᱜᱤᱫ ᱟᱨ ᱵᱟᱰᱟᱭ ᱞᱟᱹᱜᱤᱫ, ᱢᱮᱛᱟᱜ ᱢᱮ ᱤᱥᱥᱚᱨᱟᱜ ᱠᱟᱹᱢᱤ ᱵᱟᱰᱟᱭ ᱞᱟᱹᱜᱤᱫ ᱛᱮᱦᱮᱧ ᱟᱵᱚᱣᱟᱜ ᱢᱚᱱ ᱨᱮᱭᱟᱜ ᱢᱮᱫ ᱠᱚ ᱡᱷᱤᱡ ᱫᱚ ᱟᱹᱰᱤ ᱡᱟᱹᱨᱩᱲ ᱠᱟᱱ ᱜᱮᱭᱟ᱾ ᱟᱵᱚᱣᱟᱜ ᱢᱚᱱ ᱨᱮᱭᱟᱜ ᱢᱮᱫ ᱠᱚ ᱥᱟᱲᱚᱜ ᱫᱚ ᱟᱹᱰᱤ ᱡᱟᱹᱨᱩᱲ ᱠᱟᱱ ᱜᱮᱭᱟ᱾ ᱚᱱᱟ ᱤᱭᱟᱹᱛᱮ ᱛᱮᱦᱮᱧ ᱟᱢ ᱢᱟ ᱦᱩᱫᱤᱥ ᱞᱮᱜᱟᱭ ᱢᱮ, ᱟᱢ ᱢᱟ ᱜᱟᱸᱰᱚᱱ ᱞᱮᱜᱟᱭ ᱢᱮ, ᱟᱢᱟᱜ ᱡᱤᱭᱚᱱ ᱨᱮ ᱛᱮᱦᱮᱧ ᱚᱠᱟ ᱫᱤᱱᱟᱹᱢ ᱫᱤᱱ ᱨᱮᱭᱟᱜ ᱡᱤᱭᱚᱱᱮᱢ ᱠᱷᱮᱢᱟᱣᱮᱫ ᱠᱟᱱ, ᱱᱚᱣᱟ ᱨᱮ ᱪᱮᱫ ᱛᱮᱦᱮᱧ ᱤᱥᱥᱚᱨᱟᱜ ᱠᱟᱹᱢᱤ ᱟᱢᱮᱢ ᱧᱮᱞ ᱫᱟᱲᱮᱭᱟᱜ ᱠᱟᱱᱟ ᱥᱮ ᱵᱟᱝ? ᱤᱥᱥᱚᱨᱟᱜ ᱠᱟᱹᱢᱤ ᱟᱢᱮᱢ ᱩᱨᱩᱢ ᱫᱟᱲᱮᱭᱟᱜ ᱠᱟᱱᱟ ᱥᱮ ᱵᱟᱝ? ᱛᱮᱦᱮᱧ ᱟᱢᱟᱜ ᱢᱮᱫ ᱥᱟᱲ ᱠᱟᱱᱟ ᱥᱮ ᱵᱟᱝ? ᱫᱮᱞᱟ ᱫᱚᱥᱟᱨ ᱢᱤᱫᱴᱮᱡ ᱩᱫᱟᱦᱚᱨᱚᱱ ᱵᱚᱱ ᱧᱮᱞᱟ ᱵᱟᱭᱵᱮᱞ ᱠᱷᱚᱡ ᱜᱮ, ᱟᱨ ᱚᱱᱟ ᱫᱚᱵᱚᱱ ᱧᱟᱢᱟ ᱞᱩᱠ ᱮ ᱚᱞ ᱠᱟᱜ ᱵᱷᱟᱹᱜᱤ ᱥᱚᱢᱵᱟᱫ 24 ᱦᱟᱹᱴᱤᱧ ᱟᱨ ᱯᱟᱲᱦᱟᱣ ᱛᱮᱫ ᱫᱚ 30 ᱠᱟᱹᱞᱤ ᱟᱨ 31 ᱠᱟᱹᱞᱤ ᱵᱚᱱ ᱯᱟᱲᱦᱟᱣᱟ᱾ ᱚᱸᱰᱮ ᱱᱚᱝᱠᱟᱭ ᱢᱮᱱᱫᱟ, ᱟᱨ ᱩᱱᱠᱤᱱ ᱥᱟᱶᱛᱮ ᱡᱚᱡᱚᱢᱮ ᱫᱩᱲᱩᱵ ᱮᱱ ᱠᱷᱟᱱ ᱯᱤᱴᱷᱟᱹ ᱦᱟᱞᱟᱝ ᱠᱟᱛᱮᱭᱮ ᱵᱷᱚᱨ ᱫᱟ ᱟᱨᱮ ᱠᱮᱪᱟᱜ ᱠᱮᱫ ᱛᱮᱭᱮ ᱮᱢᱟᱜ ᱠᱤᱱᱟᱹ᱾ ᱠᱷᱟᱱ ᱜᱮ ᱩᱱᱠᱤᱱᱟᱜ ᱢᱮᱫ ᱫᱚ ᱥᱟᱲᱮᱱ ᱛᱟᱹᱠᱤᱱᱟ, ᱩᱨᱩᱢ ᱠᱮᱫᱮᱭᱟ ᱟᱨ ᱩᱱᱤ ᱫᱚ ᱩᱱᱠᱤᱱ ᱴᱷᱮᱱ ᱠᱷᱚᱱᱮ ᱥᱮᱱ ᱜᱚᱫ ᱮᱱᱟ᱾ ᱱᱚᱰᱮ ᱩᱱ ᱥᱚᱢᱚᱭ ᱨᱮᱭᱟᱜ ᱱᱚᱣᱟ ᱜᱷᱚᱴᱚᱱᱟ ᱫᱚ ᱠᱟᱱᱟ, ᱛᱤᱱᱨᱮ ᱯᱨᱚᱵᱷᱩ ᱡᱤᱥᱩ ᱢᱟᱹᱥᱤ ᱠᱚ ᱠᱨᱩᱥ ᱠᱮᱫᱮᱭᱟ ᱟᱨ ᱯᱮ ᱫᱤᱱ ᱵᱟᱫ ᱟᱨᱦᱚᱸᱭ ᱡᱤᱣᱮᱫ ᱵᱮᱨᱮᱫ ᱮᱱᱟ ᱟᱨ ᱟᱡᱨᱮᱱ ᱚᱸᱰᱮ ᱵᱤᱥᱣᱟᱹᱥᱤ ᱠᱚ ᱥᱟᱶ, ᱢᱮᱛᱟᱜ ᱢᱮ, ᱟᱡ ᱚᱠᱚᱭ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ ᱛᱟᱦᱮᱸᱫ, ᱥᱮ ᱟᱡ ᱚᱠᱚᱭ ᱠᱚ ᱯᱟᱸᱡᱟ ᱞᱮᱫᱮ, ᱥᱮ ᱟᱡᱨᱮᱱ ᱚᱠᱚᱭ ᱵᱤᱥᱣᱟᱹᱥᱤ ᱠᱚ ᱛᱟᱦᱮᱸ ᱠᱟᱱ ᱟᱨ ᱪᱮᱞᱟ ᱠᱚ ᱛᱩᱞᱩᱡ ᱱᱚᱰᱮᱭ ᱧᱟᱯᱟᱢ ᱠᱟᱱᱟ᱾ ᱛᱚᱵᱮ ᱱᱚᱰᱮ ᱯᱤᱴᱷᱟᱹ ᱫᱚᱭ ᱠᱮᱪᱟᱜ ᱠᱮᱫᱟ ᱟᱨ ᱚᱸᱰᱮ ᱥᱚᱸᱜᱮ ᱛᱮ ᱵᱟᱨ ᱦᱚᱲ ᱠᱤᱱ ᱛᱟᱦᱮᱸ ᱠᱟᱱᱟ, ᱩᱱᱠᱤᱱ ᱫᱚᱠᱤᱱ ᱜᱟᱯᱟᱞ ᱢᱟᱨᱟᱜ ᱠᱟᱱ ᱛᱟᱦᱮᱸᱱᱟ ᱡᱮ ᱠᱤ ᱱᱚᱝᱠᱟ ᱱᱚᱝᱠᱟ ᱡᱤᱥᱩ ᱢᱟᱹᱥᱤ ᱫᱚᱭ ᱵᱟᱧᱪᱟᱣ ᱠᱮᱫ ᱵᱚᱱᱟ ᱟᱨ ᱵᱷᱟᱹᱜᱤ ᱥᱚᱢᱵᱟᱫ ᱠᱚᱭ ᱞᱟᱹᱭ ᱠᱮᱫᱟ ᱟᱨ ᱟᱵᱚᱭ ᱟᱹᱭᱩᱨ ᱠᱮᱫ ᱵᱚᱱᱟ᱾ ᱢᱮᱱᱠᱷᱟᱱ ᱩᱱ ᱦᱟᱹᱵᱤᱡ ᱩᱱᱠᱤᱱ ᱵᱟᱹᱠᱤᱱ ᱩᱨᱩᱢ ᱠᱟᱫᱮᱭᱟ ᱡᱮ ᱠᱤ ᱯᱷᱟᱞᱱᱟ ᱫᱚ ᱡᱤᱥᱩ ᱢᱟᱹᱥᱤ ᱠᱟᱱᱟᱭ ᱢᱮᱱᱛᱮ᱾ ᱟᱨ ᱛᱤᱱᱨᱮ ᱩᱱᱠᱤᱱ ᱴᱷᱮᱡ ᱠᱤᱱ ᱥᱩᱨ ᱮᱱᱟ, ᱯᱤᱴᱷᱟᱹ ᱫᱚᱭ ᱮᱢᱟᱣᱟᱫ ᱠᱤᱱᱟ ᱟᱨ ᱚᱸᱰᱮ ᱩᱱᱠᱤᱱᱟᱜ ᱢᱮᱫ ᱫᱚ ᱥᱟᱲ ᱮᱱᱟ, ᱢᱮᱛᱟᱜ ᱢᱮ ᱚᱱᱛᱚᱨ ᱨᱮᱭᱟᱜ ᱢᱮᱫ ᱫᱚ ᱥᱟᱲ ᱮᱱᱟ ᱟᱨ ᱠᱤᱱ ᱵᱟᱰᱟᱭ ᱠᱮᱫᱟ ᱱᱩᱭ ᱫᱚ ᱢᱟᱹᱥᱤ ᱠᱟᱱᱟᱭ ᱢᱮᱱᱛᱮ᱾ ᱟᱨ ᱥᱟᱹᱨᱤᱜᱮ ᱱᱩᱭ ᱫᱚᱭ ᱡᱤᱣᱮᱫ ᱵᱮᱨᱮᱫ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱢᱤᱫᱴᱤᱡ ᱠᱟᱛᱷᱟ ᱤᱧ ᱠᱩᱞᱤ ᱥᱟᱱᱟᱭᱤᱫᱤᱧ ᱠᱟᱱᱟ ᱟᱢ ᱞᱟᱹᱜᱤᱫ, ᱪᱮᱫ ᱯᱨᱚᱵᱷᱩ ᱡᱤᱥᱩ ᱢᱟᱹᱥᱤ ᱛᱤᱦᱤᱧ ᱟᱢᱮᱢ ᱵᱟᱰᱟᱭ ᱠᱮᱫᱮ ᱜᱮᱭᱟ? ᱪᱮᱫ ᱟᱢᱟᱜ ᱢᱚᱱ ᱨᱮᱭᱟᱜ, ᱟᱢᱟᱜ ᱢᱚᱱ ᱚᱱᱛᱚᱨ ᱨᱮᱭᱟᱜ ᱢᱮᱫ ᱥᱟᱲ ᱠᱟᱱᱟ ᱛᱤᱦᱤᱧ? ᱟᱨ ᱡᱤᱥᱩ ᱢᱟᱹᱥᱤ ᱫᱚᱭ ᱚᱠᱚᱭ ᱠᱟᱱᱟ ᱛᱤᱦᱤᱧ? ᱮᱱᱛᱮᱫ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱤᱦᱤᱧ ᱫᱚ ᱢᱟᱹᱥᱤᱢ ᱯᱟᱸᱡᱟᱣ ᱠᱟᱫᱮ ᱜᱮᱭᱟ, ᱜᱤᱨᱡᱟᱹ ᱯᱮ ᱪᱟᱞᱟᱜ ᱠᱟᱱ ᱜᱮᱭᱟ, ᱩᱱᱤ ᱯᱮ ᱫᱮᱣᱟ ᱥᱮᱣᱟᱣᱟᱭ ᱠᱟᱱ ᱜᱮᱭᱟ, ᱢᱟᱱᱚᱛ ᱫᱮ ᱠᱟᱱ ᱜᱮᱭᱟ, ᱩᱱᱤ ᱯᱮ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱩᱱᱤ ᱟᱯᱮᱭᱟᱜ ᱜᱷᱟᱨᱚᱸᱡᱽ ᱨᱮ ᱦᱟᱦᱟᱲᱟ ᱠᱟᱹᱢᱤ ᱠᱚ ᱩᱫᱩᱜ ᱮᱫᱟ᱾ ᱢᱮᱱᱠᱷᱟᱱ ᱵᱮᱠᱛᱤᱜᱚᱛ ᱡᱤᱭᱚᱱ ᱨᱮ ᱛᱤᱦᱤᱧ ᱟᱢᱮᱢ ᱵᱟᱰᱟᱭ ᱠᱮᱫᱮᱭᱟ ᱡᱤᱥᱩ ᱢᱟᱹᱥᱤ ᱫᱚᱭ ᱚᱠᱚᱭ ᱠᱟᱱᱟ ᱟᱨ ᱟᱢ ᱞᱟᱹᱜᱤᱫ ᱪᱮᱫ ᱮ ᱪᱤᱠᱟᱭᱮᱫᱟ? ᱟᱫᱚ ᱚᱱᱟ ᱞᱟᱹᱜᱤᱫ ᱛᱮᱦᱮᱧ ᱟᱢᱟᱜ ᱢᱮᱫ ᱥᱟᱲᱚᱜ ᱫᱚ ᱟᱹᱰᱤ ᱡᱟᱹᱨᱩᱲ ᱠᱟᱱᱟ᱾ ᱟᱢᱟᱜ ᱢᱚᱱ ᱨᱮᱭᱟᱜ ᱢᱮᱫ, ᱟᱢᱟᱜ ᱚᱱᱛᱚᱨ ᱨᱮᱭᱟᱜ ᱢᱮᱫ ᱥᱟᱲᱚᱜ ᱟᱹᱰᱤ ᱡᱟᱹᱨᱩᱲ ᱠᱟᱱᱟ᱾ ᱟᱨ ᱛᱚᱵᱮ ᱚᱱᱟ ᱞᱟᱹᱜᱤᱫ ᱫᱚ ᱛᱮᱦᱮᱧ ᱪᱮᱫ ᱡᱟᱹᱨᱩᱲᱟ? ᱵᱤᱥᱣᱟᱹᱥ ᱡᱟᱹᱨᱩᱲᱟ᱾ ᱩᱱᱤ ᱜᱩᱱ ᱢᱟᱱᱟᱣ ᱰᱚᱵᱚᱜ ᱡᱚᱦᱟᱨ ᱡᱟᱹᱨᱩᱲᱟ, ᱟᱹᱰᱤ ᱠᱷᱟᱹᱱᱫᱽᱨᱤᱧ ᱛᱮ ᱵᱤᱥᱣᱟᱹᱥ ᱡᱟᱹᱨᱩᱲᱟ᱾ ᱛᱮᱦᱮᱧ ᱵᱚᱱ ᱧᱮᱞ ᱠᱮᱠᱚᱣᱟ, ᱟᱵᱚᱨᱮᱱ ᱤᱥᱟᱹᱭ ᱵᱚᱭᱦᱟ ᱢᱤᱥᱨᱟ ᱠᱚ ᱱᱚᱝᱠᱟ ᱢᱮᱱᱟᱜ ᱠᱚᱣᱟ, ᱪᱮᱛᱟᱱ ᱪᱮᱛᱟᱱ ᱠᱚ ᱯᱟᱹᱛᱭᱟᱹᱣ ᱠᱟᱱᱟ, ᱪᱮᱛᱟᱱ ᱪᱮᱛᱟᱱ ᱠᱚ ᱵᱤᱥᱣᱟᱹᱥ ᱠᱟᱱᱟ᱾ ᱟᱨ ᱡᱟᱦᱟᱱᱟᱜ ᱫᱩᱠ ᱟᱨ ᱢᱩᱥᱠᱤᱞ ᱠᱚ ᱦᱮᱡ ᱠᱚ ᱠᱟᱱ ᱠᱷᱟᱡ, ᱩᱱᱠᱩ ᱫᱚᱠᱚ ᱯᱟᱹᱪᱟᱹᱜ ᱠᱟᱱᱟ, ᱛᱟᱭᱱᱚᱢᱚᱜ ᱠᱟᱱᱟ ᱠᱚ, ᱥᱮ ᱡᱟᱦᱟᱸᱭ ᱠᱚ ᱥᱟᱱᱛᱷᱟᱣᱮᱫ ᱠᱚ ᱠᱟᱱ ᱠᱷᱟᱡ, ᱩᱱᱠᱩ ᱫᱚᱠᱚ ᱛᱟᱭᱱᱚᱢᱚᱜ ᱠᱟᱱᱟ ᱟᱨ ᱚᱱᱟ ᱜᱩᱱ ᱢᱟᱱᱟᱣ ᱰᱚᱵᱚᱜ ᱡᱚᱦᱟᱨ ᱫᱚᱠᱚ ᱵᱟᱹᱜᱤᱭᱮᱫᱟ᱾ ᱟᱨ ᱩᱱᱠᱩ ᱫᱚ ᱟᱨᱦᱚᱸ ᱞᱟᱦᱟᱛᱮ ᱪᱮᱫ ᱞᱮᱠᱟ ᱵᱟᱹᱲᱤᱡ ᱠᱟᱹᱢᱤ ᱥᱮᱫ ᱠᱚ ᱛᱟᱦᱮᱸ ᱠᱟᱱᱟ, ᱚᱱᱟ ᱵᱟᱹᱲᱤᱡ ᱠᱟᱹᱢᱤ ᱥᱮᱫ ᱠᱚ ᱪᱟᱞᱟᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱢᱟᱜ ᱡᱤᱭᱚᱱ ᱪᱮᱫ ᱞᱮᱠᱟᱱᱟᱜ ᱠᱟᱱᱟ, ᱟᱢ ᱠᱷᱟᱹᱱᱫᱽᱨᱤᱧ ᱛᱮ ᱛᱮᱦᱮᱧ ᱦᱩᱫᱤᱥ ᱢᱮ᱾ ᱟᱢ ᱪᱮᱫ ᱞᱮᱠᱟᱛᱮ ᱛᱮᱦᱮᱧ ᱤᱥᱥᱚᱨᱮᱢ ᱯᱟᱸᱡᱟᱭᱮᱫᱮ ᱠᱟᱱᱟ? ᱪᱮᱫ ᱞᱮᱠᱟᱛᱮ ᱛᱮᱦᱮᱧ ᱥᱚᱥᱛᱚᱨ ᱨᱮᱭᱟᱜ ᱠᱟᱛᱷᱟ ᱠᱚ ᱟᱢᱮᱢ ᱢᱟᱱᱚᱛ ᱫᱟ? ᱪᱮᱫ ᱞᱮᱠᱟᱛᱮ ᱩᱱᱤᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ? ᱱᱚᱣᱟ ᱠᱟᱛᱷᱟ ᱛᱮᱦᱮᱧ ᱟᱢ ᱦᱩᱫᱤᱥ ᱦᱩᱭᱩᱜ ᱛᱟᱢᱟ, ᱟᱢ ᱵᱟᱰᱟᱭ ᱦᱩᱭᱩᱜ ᱛᱟᱢᱟ᱾ ᱚᱱᱟ ᱤᱭᱟᱹᱛᱮ ᱟᱢ ᱢᱚᱛᱚᱡ ᱨᱮ ᱛᱮᱦᱮᱧ ᱱᱮᱦᱚᱨᱚᱜ ᱢᱮ, ᱟᱢ ᱢᱚᱛᱚᱡ ᱨᱮ ᱛᱮᱦᱮᱧ ᱟᱨᱚᱡᱚᱜ ᱢᱮ ᱩᱱᱤ ᱤᱥᱥᱚᱨ ᱴᱷᱮᱡ, ᱡᱮᱢᱚᱱ ᱟᱢᱟᱜ ᱢᱚᱱ ᱨᱮᱭᱟᱜ ᱢᱮᱫ ᱠᱚᱭ ᱡᱷᱤᱡ ᱛᱟᱢ, ᱡᱮᱢᱚᱱ ᱟᱢᱟᱜ ᱢᱚᱱ ᱚᱱᱛᱚᱨ ᱨᱮᱭᱟᱜ ᱢᱮᱫ ᱠᱚ ᱥᱟᱲᱚᱜ ᱛᱟᱢ, ᱟᱨ ᱟᱢ ᱟᱢᱟᱜ ᱵᱮᱠᱛᱤᱜᱚᱛ ᱡᱤᱭᱚᱱ ᱨᱮ ᱡᱤᱥᱩ ᱢᱟᱹᱥᱤ ᱟᱢᱮᱢ ᱵᱟᱰᱟᱭ ᱫᱟᱲᱮᱣᱟᱭ᱾ ᱟᱨ ᱟᱢᱟᱜ ᱡᱤᱭᱚᱱ ᱫᱚ ᱱᱚᱝᱠᱟ ᱫᱚ ᱵᱟᱝ, ᱢᱤᱫᱴᱤᱡ ᱵᱷᱚᱨ ᱟᱱᱟᱜ ᱡᱤᱭᱚᱱ ᱦᱩᱭᱩᱜ᱾ ᱛᱤᱦᱤᱧ ᱱᱚᱣᱟ ᱫᱷᱟᱹᱨᱛᱤ ᱨᱮ ᱯᱟᱥᱮᱡ ᱟᱢ ᱟᱭᱢᱟ ᱩᱛᱟᱹᱨ ᱞᱟᱵᱷ ᱨᱮᱭᱟᱜ ᱦᱚᱨ ᱠᱚᱨᱮ ᱢᱮᱱᱟᱢᱟ᱾ ᱚᱠᱟ ᱡᱚᱠᱷᱮᱡ ᱟᱹᱰᱤ ᱟᱭᱢᱟ ᱥᱚᱢᱚᱭ ᱨᱮ ᱱᱚᱝᱠᱟᱱᱟᱜ ᱮᱢ ᱦᱩᱫᱤᱥ ᱜᱚᱫ ᱫᱟ, "ᱚ, ᱤᱧ ᱫᱚ ᱱᱚᱣᱟ ᱫᱷᱚᱨᱚᱢ ᱨᱮᱭᱟᱜ ᱫᱚ ᱡᱚᱛᱚᱧ ᱦᱟᱢᱮᱴ ᱪᱟᱵᱟᱣ ᱠᱟᱜᱼᱟ, ᱤᱧ ᱢᱟ ᱥᱚᱥᱛᱚᱨ ᱨᱮᱭᱟᱜ ᱢᱟ ᱡᱚᱛᱚᱧ ᱵᱟᱰᱟᱭ, ᱤᱧ ᱫᱚᱧ ᱠᱚᱭ ᱡᱚᱝ ᱞᱮᱠᱷᱟᱡ ᱡᱚᱛᱚᱣᱟᱜ ᱤᱧ ᱧᱟᱢ ᱫᱟ᱾" ᱢᱮᱱᱠᱷᱟᱡ ᱛᱤᱦᱤᱧ ᱪᱮᱫ ᱟᱢᱟᱜ ᱢᱚᱱ ᱚᱱᱛᱚᱨ ᱨᱮᱭᱟᱜ ᱢᱮᱫ ᱥᱟᱲ ᱠᱟᱱᱟ ᱥᱮ ᱵᱟᱝ ᱥᱟᱲ ᱠᱟᱱᱟ? ᱡᱮᱢᱚᱱ ᱩᱱᱠᱤᱱ ᱡᱩᱣᱟᱹᱱ ᱠᱚᱲᱟ ᱫᱚ ᱵᱟᱹᱠᱤᱱ ᱵᱟᱰᱟᱭ ᱠᱟᱫᱮ ᱛᱟᱦᱮᱸᱧᱟ, ᱡᱤᱥᱩ ᱢᱟᱹᱥᱤ ᱩᱱᱠᱤᱱ ᱥᱩᱨ ᱨᱮ ᱢᱮᱱᱟᱭ ᱟᱨ ᱵᱟᱹᱠᱤᱱ ᱩᱨᱩᱢ ᱫᱟᱲᱮᱣᱟᱭ ᱠᱟᱱᱟ, ᱛᱤᱱ ᱫᱷᱟᱹᱵᱤᱡ ᱢᱚᱱ ᱨᱮᱭᱟᱜ ᱢᱮᱫ ᱠᱚ ᱵᱟᱝ ᱥᱟᱲᱮᱱ᱾ ᱛᱮᱦᱮᱧᱟᱜ ᱱᱚᱣᱟ ᱵᱟᱨᱭᱟ ᱩᱫᱟᱦᱚᱨᱚᱱ ᱵᱚᱱ ᱵᱟᱰᱟᱭ ᱠᱮᱫᱟ, ᱫᱚᱥᱟᱨ ᱨᱟᱡᱟ ᱟᱨ ᱱᱚᱣᱟ ᱞᱩᱠ ᱵᱷᱟᱹᱜᱤ ᱥᱚᱢᱵᱟᱫ ᱨᱮᱵᱚᱱ ᱵᱟᱰᱟᱭ ᱫᱟ ᱢᱚᱱ ᱨᱮᱭᱟᱜ ᱢᱮᱫ ᱥᱟᱲᱚᱜ ᱫᱚ ᱪᱮᱫ ᱠᱟᱱᱟ᱾ ᱟᱫᱚ ᱛᱮᱦᱮᱧ ᱱᱚᱣᱟ ᱠᱟᱛᱷᱟ ᱠᱚ ᱟᱸᱡᱚᱢ ᱠᱟᱛᱮ ᱟᱢ ᱦᱚᱸ ᱟᱢᱟᱜ ᱵᱮᱠᱛᱤᱜᱚᱛ ᱡᱤᱭᱚᱱ ᱨᱮ ᱫᱤᱱᱟᱹᱢ ᱫᱤᱱ ᱨᱮ ᱟᱢ ᱦᱩᱫᱤᱥᱚᱜ ᱢᱮ, "ᱮ ᱤᱥᱥᱚᱨ ᱵᱟᱵᱟ, ᱤᱧᱟᱹᱜ ᱢᱮᱫ ᱦᱚᱸ ᱢᱟ ᱥᱟᱲ ᱠᱟᱹᱛᱤᱧ ᱢᱮ, ᱡᱮᱢᱚᱱ ᱱᱚᱣᱟ ᱢᱟᱹᱥᱤᱦᱤ ᱡᱤᱭᱚᱱ ᱨᱮ ᱡᱮᱢᱚᱱ ᱢᱚᱡᱽ ᱛᱮᱧ ᱛᱟᱲᱟᱢ ᱫᱟᱲᱮᱭᱟᱜ, ᱟᱨ ᱞᱮᱸᱡᱮᱫᱚᱜ ᱠᱷᱚᱡ ᱟᱨ ᱯᱟᱯ ᱠᱟᱹᱢᱤ ᱠᱷᱚᱡ ᱟᱨ ᱠᱟᱹᱭ ᱜᱷᱟᱹᱴ ᱠᱷᱚᱡ ᱡᱮᱢᱚᱱ ᱤᱧᱤᱧ ᱛᱟᱭᱱᱚᱢ ᱫᱟᱲᱮᱭᱟᱜ, ᱟᱨ ᱚᱱᱟ ᱠᱚᱫᱚ ᱤᱧ ᱦᱚᱛᱮ ᱛᱮ ᱡᱮᱢᱚᱱ ᱟᱞᱚ ᱦᱩᱭᱩᱜ, ᱟᱨ ᱢᱤᱫᱴᱤᱡ ᱜᱩᱦᱟᱣᱟᱱᱟᱜ ᱡᱤᱭᱚᱱ ᱦᱩᱭᱩᱜ ᱛᱤᱧ᱾ ᱟᱢᱟᱜ ᱵᱷᱚᱨ, ᱟᱢᱟᱜ ᱥᱟᱹᱦᱤ ᱤᱧᱤᱧ ᱧᱟᱢ ᱞᱮᱠᱷᱟᱡ ᱱᱚᱣᱟ ᱡᱤᱭᱚᱱ ᱨᱮ, ᱱᱚᱣᱟ ᱫᱷᱟᱹᱨᱛᱤ ᱨᱮ ᱟᱭᱢᱟᱧ ᱠᱟᱹᱢᱤ ᱫᱟᱲᱮᱭᱟᱜᱼᱟ᱾ ᱢᱟ ᱟᱢᱜᱮ ᱜᱚᱲᱚ ᱟᱨ ᱵᱷᱚᱨᱟᱹᱧ ᱢᱮ᱾" ᱚᱱᱠᱟ ᱱᱮᱦᱚᱨ ᱟᱨ ᱠᱚᱭᱡᱚᱝ ᱡᱟᱹᱨᱩᱲ ᱠᱟᱱᱟ ᱟᱢᱟᱜ ᱡᱤᱭᱚᱱ ᱨᱮ᱾ ᱟᱫᱚ ᱛᱤᱦᱤᱧ ᱟᱹᱰᱤ ᱠᱷᱟᱹᱱᱫᱽᱨᱤᱧ ᱛᱮ ᱟᱢ ᱦᱩᱫᱤᱥ ᱦᱩᱭᱩᱜ ᱛᱟᱢᱟ ᱟᱨ ᱤᱥᱚᱨᱟᱜ ᱠᱟᱛᱷᱟ ᱠᱚ ᱢᱤᱫ ᱢᱚᱱ ᱛᱮ ᱟᱸᱜᱚᱪ ᱦᱩᱭᱩᱜ ᱛᱟᱢᱟ, ᱚᱱᱟ ᱢᱚᱱ ᱚᱱᱛᱚᱨ ᱨᱮ ᱫᱚᱦᱚᱭ ᱦᱩᱭᱩᱜᱼᱟ, ᱚᱱᱠᱟ ᱛᱟᱲᱟᱢ ᱦᱩᱭᱩᱜ ᱛᱟᱢᱟ᱾ ᱛᱚᱵᱮ ᱢᱚᱱ ᱨᱮᱭᱟᱜ ᱢᱮᱫ ᱠᱚ ᱤᱥᱚᱨ ᱫᱚᱭ ᱥᱟᱲ ᱛᱟᱢᱟ, ᱟᱢ ᱟᱹᱰᱤ ᱯᱩᱥᱴᱟᱹᱣ ᱛᱮᱢ ᱧᱮᱞ ᱫᱟᱲᱮᱭᱟᱜᱼᱟ ᱟᱨ ᱡᱚᱛᱚᱣᱟᱜ ᱮᱢ ᱪᱮᱫᱟ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ, ᱢᱟ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱤᱥᱚᱨᱮ ᱥᱟᱨᱦᱟᱣ ᱠᱚᱢ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱡᱩᱫᱤ ᱟᱢ ᱥᱟᱱᱟᱭᱮᱫ ᱢᱮ ᱠᱟᱱᱟ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱢ ᱟᱨ ᱟᱯᱮᱭᱟᱜ ᱜᱷᱟᱨᱚᱸᱡᱽ ᱞᱟᱹᱜᱤᱫ ᱯᱩᱨᱟᱹ ᱵᱚᱪᱷᱚᱨ ᱞᱮ ᱠᱚᱭ ᱡᱚᱝ, ᱢᱮᱛᱟᱜ ᱢᱮ ᱫᱤᱱᱟᱹᱢ ᱫᱤᱱ ᱨᱮᱭᱟᱜ ᱠᱚᱭ ᱡᱚᱝ ᱨᱮᱞᱮ ᱥᱮᱞᱮᱫ ᱯᱮ ᱯᱩᱨᱟᱹ ᱵᱚᱪᱷᱚᱨ ᱱᱚᱣᱟ, ᱛᱚᱵᱮ ᱢᱟ ᱟᱞᱮᱭᱟᱜ ᱱᱚᱣᱟ ᱥᱚᱢᱯᱚᱨᱠ ᱱᱚᱢᱵᱚᱨ ᱨᱮ ᱥᱚᱢᱯᱚᱨᱠ ᱢᱮ ᱟᱢ ᱦᱚᱸ, ᱟᱨ ᱵᱟᱰᱟᱭ ᱢᱮ ᱛᱮᱦᱮᱧ ᱪᱮᱫ ᱞᱮᱠᱟᱛᱮ ᱥᱮᱞᱮᱫᱚᱜ ᱦᱩᱭᱩᱜᱼᱟ᱾ ᱟᱨ ᱛᱤᱱᱟᱹᱜ ᱯᱮ ᱥᱮᱞᱮᱫ ᱠᱟᱱ, ᱩᱱᱠᱩ ᱠᱚ ᱞᱟᱹᱜᱤᱫ ᱢᱟ ᱟᱹᱰᱤ ᱵᱷᱟᱜᱮ ᱠᱟᱛᱷᱟ ᱜᱮ, ᱟᱹᱰᱤ ᱟᱹᱰᱤ ᱥᱟᱨᱦᱟᱣ ᱟᱞᱮ ᱥᱮᱫ ᱠᱷᱚᱡ, ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱹᱰᱤ ᱥᱟᱨᱦᱟᱣ᱾ ᱢᱮᱱᱠᱷᱟᱱ ᱩᱱᱠᱩ ᱠᱚ ᱞᱟᱹᱜᱤᱫ ᱞᱟᱹᱭᱟᱹᱜᱚᱜ ᱠᱟᱱᱟ, ᱚᱠᱚᱭ ᱠᱚ ᱵᱟᱠᱚ ᱥᱮᱞᱮᱫ ᱠᱟᱱ ᱛᱮᱦᱮᱧ᱾ ᱟᱫᱚ ᱟᱨᱦᱚᱸ ᱤᱥᱚᱨᱟᱜ ᱠᱟᱛᱷᱟ ᱠᱚ ᱵᱟᱰᱟᱭ ᱞᱟᱹᱜᱤᱫ ᱢᱟ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱱᱚᱣᱟ ᱪᱮᱱᱮᱞ ᱫᱚ ᱥᱟᱵᱥᱠᱨᱟᱭᱤᱵ ᱫᱚᱦᱚ ᱠᱟᱜ ᱢᱮ, ᱡᱮᱢᱚᱱ ᱟᱨᱦᱚᱸ ᱤᱥᱚᱨᱟᱜ ᱠᱟᱛᱷᱟ ᱠᱚᱢ ᱧᱟᱢ ᱟᱨ ᱱᱚᱣᱟ ᱫᱷᱚᱨᱚᱢ ᱨᱮᱭᱟᱜ ᱦᱚᱨ ᱨᱮ ᱟᱢ ᱢᱟᱨᱟᱝ ᱢᱤᱫᱴᱮᱱ ᱪᱮᱪᱮᱫ ᱟᱢᱮᱢ ᱧᱟᱢ ᱟᱨ ᱟᱢᱟᱜ ᱡᱤᱭᱚᱱ ᱨᱮ ᱤᱥᱚᱨ ᱫᱚᱭ ᱫᱩᱞᱟᱹᱲ ᱢᱮ ᱟᱨ ᱤᱥᱚᱨ ᱟᱨ ᱟᱢ ᱛᱟᱞᱟᱨᱮ ᱟᱹᱰᱤ ᱢᱟᱨᱟᱝ ᱢᱚᱛᱞᱚᱵ ᱡᱮᱢᱚᱱ ᱛᱟᱦᱮᱱ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ ᱟᱨ ᱤᱥᱚᱨᱟᱜ ᱠᱟᱛᱷᱟ ᱠᱚᱵᱚᱱ ᱪᱮᱫᱟ᱾ ᱢᱟ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ᱾ ᱡᱚᱭ ᱢᱟᱥᱤ᱾